ᱫᱤᱠᱩ ᱛᱮᱫᱚ ᱜᱩᱨᱩ ᱟᱨ ᱦᱚᱲ ᱛᱮᱫᱚ ᱜᱟᱹᱭᱩ, ᱫᱤᱠᱩ ᱛᱮᱫᱚ ᱜᱩᱨᱩ ᱟᱨ ᱦᱚᱲ ᱛᱮᱫᱚ ᱜᱟᱹᱭᱩ, ᱥᱟᱭᱟ ᱥᱟᱹᱲᱤ ᱵᱟᱸᱫᱮᱭᱟᱛᱮ ᱠᱚᱲᱟ ᱠᱚ ᱡᱩᱛᱩᱜ ᱠᱟᱱ ᱟᱹᱭᱩ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱦᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱᱟ, ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱛᱚ ᱛᱮᱦᱮᱧ ᱫᱚ ᱟᱵᱟᱨᱤᱧ ᱟᱹᱜᱩ ᱟᱠᱟᱫᱟ ᱛᱟᱵᱚᱱᱟ ᱟᱵᱚᱨᱮᱱ ᱥᱟᱱᱛᱟᱲᱤ ᱥᱚᱥᱛᱟᱨ ᱩᱨᱯᱷᱤ ᱡᱟᱵᱮᱫ᱾ ᱦᱮᱸ, ᱱᱤᱛᱚᱜ ᱫᱚ ᱱᱤᱥᱪᱚᱭ ᱵᱚ ᱵᱩᱡᱽ ᱧᱟᱢ ᱠᱟᱫᱟ ᱤᱧ ᱚᱠᱚᱭ ᱱᱤᱭᱮᱧ ᱜᱟᱞᱢᱟᱨᱟᱣ ᱮᱫᱟ᱾ ᱦᱮᱸ, ᱣᱟᱱ ᱮᱱᱰ ᱳᱱᱞᱤ ᱫᱤᱱᱮᱥ ᱴᱩᱰᱩ᱾ Oh my God. ᱢᱚᱱ ᱵᱟᱹᱲᱤᱡᱚᱜᱼᱟ᱾ ᱡᱚᱛᱚ ᱦᱚᱲ ᱠᱷᱟᱹᱛᱤᱨ ᱛᱮᱫᱚ ᱵᱟᱝ᱾ ᱡᱟᱦᱟᱸᱭ ᱞᱟᱹᱜᱤᱫ ᱢᱚᱱ ᱵᱟᱹᱲᱤᱡᱚᱜᱼᱟ, ᱩᱱᱤ ᱜᱮ ᱵᱟᱭ ᱵᱩᱡᱷᱟᱹᱣᱟ᱾ ᱦᱮᱸ, ᱩᱱᱤ ᱜᱮ ᱡᱟᱦᱟᱸᱭ ᱱᱚᱝᱨᱟᱢ ᱨᱮᱭᱟᱜ ᱡᱚᱛᱚ ᱥᱤᱢᱟᱭ ᱚᱛᱤᱠᱨᱚᱢ ᱟᱠᱟᱫᱟ᱾ ᱮᱠᱫᱚᱢ ᱡᱚᱛᱚ ᱥᱤᱢᱟ ᱠᱷᱟᱡ ᱡᱚᱛᱚ ᱥᱤᱢᱟ᱾ ᱵᱚᱞᱮᱱ ᱠᱤ? ᱠᱩᱲᱤ ᱜᱤᱫᱽᱨᱟᱹ ᱡᱟᱦᱟᱸ ᱵᱟᱝ ᱠᱚ ᱥᱟᱡᱟᱣ ᱫᱟᱲᱮᱭᱟᱜ ᱠᱟᱱᱟ, ᱱᱩᱭ ᱚᱱᱟ ᱠᱚ ᱥᱟᱡᱟᱣ ᱠᱟᱛᱮ ᱩᱫᱩᱜ ᱠᱟᱫᱟ ᱡᱮ ᱟᱭᱳ ᱦᱚᱲ ᱪᱮᱫ ᱞᱮᱠᱟ ᱠᱚ ᱥᱟᱡᱟᱣ ᱫᱟᱲᱮᱭᱟᱜᱼᱟ᱾ ᱥᱚᱛᱛᱤ? 100% ᱥᱚᱛᱛᱤ᱾ ᱟᱨ ᱮᱢᱚᱱᱮ ᱥᱟᱡᱟᱜ ᱠᱟᱱᱟ, ᱟᱢ ᱦᱚᱸᱢ ᱥᱚᱱᱫᱮᱦᱚᱭᱟ, ᱱᱩᱭ ᱫᱚ ᱟᱭᱳ ᱫᱚ ᱠᱚᱲᱟ ᱦᱚᱲ ᱠᱟᱱᱟᱭ ᱥᱮ ᱦᱤᱡᱲᱟᱹ ᱠᱟᱱᱟᱭ? ᱵᱟᱝ, ᱵᱟᱝ, ᱨᱟᱸᱜᱟᱣ ᱠᱟᱛᱷᱟ ᱫᱚ ᱵᱟᱝ ᱠᱟᱱᱟ᱾ ᱨᱟᱸᱜᱟᱜ ᱠᱟᱱ ᱠᱷᱟᱡ ᱫᱚᱯᱮ, ᱤᱧᱟᱹᱜ ᱠᱟᱛᱷᱟ ᱜᱮ ᱨᱟᱸᱜᱟᱣᱟᱜ ᱯᱮ, ᱤᱧ ᱫᱚ ᱟᱞᱚᱯᱮ ᱨᱟᱸᱜᱟᱣ ᱟᱹᱧᱟᱹ᱾ ᱛᱟᱭ? ᱵᱟᱯᱮ ᱵᱤᱥᱥᱟᱹᱥᱚᱜ ᱠᱟᱱ ᱠᱷᱟᱡ ᱫᱚ ᱟᱯᱮ ᱜᱮ ᱧᱮᱞᱮ ᱯᱮ ᱢᱟ, ᱱᱚᱣᱟ ᱫᱚ ᱚᱠᱚᱭ ᱠᱚᱲᱟᱭ ᱠᱚᱨᱟᱣ ᱫᱟᱲᱮᱭᱟᱜᱼᱟ? ᱢᱚᱱᱮ ᱦᱩᱭᱩᱜ ᱠᱟᱱᱟ ᱱᱩᱭ ᱫᱚ ᱦᱤᱡᱲᱟᱹ ᱠᱟᱱᱟᱭ᱾ ᱦᱤᱡᱲᱟᱹ ᱦᱚᱸ ᱵᱚᱨᱚᱝ ᱛᱷᱚᱲᱟ ᱢᱚᱡᱽ ᱧᱚᱜ ᱠᱚ ᱧᱮᱞᱚᱜᱼᱟ᱾ কথাটা ঠিকই বলেছেন। ᱠᱚᱲᱟ ᱜᱤᱫᱽᱨᱟᱹ ᱡᱚᱱᱚᱢ ᱠᱟᱱᱟᱢ, ᱛᱷᱚᱲᱟ ᱫᱚ ᱞᱟᱡᱟᱜ ᱢᱮ᱾ ᱤᱧᱤᱧ ᱨᱳᱥᱴ ᱠᱮᱫ ᱢᱮᱭᱟ, ᱮᱥᱴᱤ ᱦᱮᱨᱟ ᱞᱮ ᱨᱳᱥᱴ ᱠᱮᱫ ᱢᱮᱭᱟ, ᱟᱨᱚ ᱛᱤᱱᱟᱹᱜ ᱠᱤᱪᱷᱩ ᱦᱚᱲ ᱡᱟᱹᱱᱤᱡ ᱠᱚ ᱨᱳᱥᱴ ᱠᱟᱜ ᱢᱮ, ᱛᱷᱚᱲᱟ ᱫᱚ ᱞᱟᱡᱟᱜ ᱢᱮ᱾ ᱡᱚᱛᱚ ᱠᱚᱛᱮ ᱞᱮ ᱨᱳᱥᱴ ᱮᱫ ᱢᱮᱭᱟ, ᱛᱷᱚᱲᱟ ᱜᱟᱱ ᱫᱚ ᱞᱟᱡᱟᱜ ᱢᱮ᱾ ᱮᱴᱟᱜ ᱦᱚᱲ ᱠᱚ ᱛᱟᱦᱮᱸ ᱞᱮᱱ ᱠᱷᱟᱡ ᱱᱚᱝᱠᱟᱱᱟᱜ ᱵᱷᱤᱰᱤᱭᱳ ᱟᱫᱚ ᱵᱟᱝ ᱠᱚ ᱠᱚᱨᱟᱣ ᱠᱮᱭᱟ᱾ ᱟᱢᱟᱜ ᱫᱚ ᱯᱤᱛ ᱵᱟᱹᱱᱩᱜ ᱛᱟᱢᱟ ᱨᱚᱲ ᱠᱟᱛᱮ ᱦᱚᱸ᱾ ᱵᱚᱞᱮᱱ ᱠᱤ? ᱱᱤᱛᱚᱜ ᱢᱟ ᱟᱨᱚ ᱵᱤᱨᱟᱴ ᱠᱷᱟᱛᱟᱨᱱᱟᱠ ᱵᱷᱤᱰᱤᱭᱳ ᱡᱩᱛ ᱟᱠᱟᱫ᱾ ᱚᱱᱟ ᱵᱟᱨᱭᱟᱭ ᱮᱥᱮᱫ ᱟᱠᱟᱫ ᱛᱟᱭᱟ, ᱪᱮᱫ ᱟᱢᱟᱜ ᱫᱚ ᱞᱟᱹᱴᱩ ᱞᱟᱹᱴᱩ ᱜᱮᱛᱟᱢᱟ ᱥᱮ ᱪᱮᱫ? ᱚᱱᱟ ᱠᱚᱢ ᱤᱭᱟᱹ ᱮᱥᱮᱫ ᱟᱠᱟᱫᱟ᱾ ᱠᱚᱲᱟ ᱜᱤᱫᱽᱨᱟᱹ ᱠᱟᱱᱟᱢ, ᱠᱷᱩᱞ ᱠᱮ ᱩᱫᱩᱜ ᱛᱟᱢ ᱵᱚᱰᱤ᱾ ᱪᱮᱫ ᱱᱚᱝᱠᱟ ᱫᱚ ᱟᱭᱳ ᱦᱚᱲ ᱞᱮᱠᱟ ᱵᱟᱱᱟᱨ ᱛᱤ ᱛᱮ ᱵᱟᱨᱭᱟᱢ ᱮᱥᱮᱫ ᱟᱠᱟᱫ ᱛᱟᱢᱟ? ᱟᱢ ᱫᱚ ᱠᱤ ᱟᱭᱳ ᱦᱚᱲ ᱠᱟᱱᱟᱢ? ᱮᱲᱮᱨ, ᱚᱱᱟ ᱠᱚᱢ ᱪᱩᱠᱩ ᱟᱠᱟᱫ ᱛᱟᱢᱟ᱾ ᱞᱟᱡᱟᱜ ᱢᱮ ᱛᱷᱚᱲᱟ ᱜᱟᱱ ᱫᱚ, ᱟᱭᱳ ᱦᱚᱲ ᱞᱮᱠᱟ ᱚᱱᱟᱢ ᱪᱩᱠᱩ ᱵᱟᱲᱟᱭᱮᱫᱟ᱾ ᱠᱤ ᱢᱟᱱᱩᱥ ᱨᱮ ᱵᱟᱵᱟ, ᱪᱷᱤ! ᱦᱮᱨᱮᱞ ᱡᱚᱱᱢᱚ ᱠᱟᱱᱟᱢ, ᱪᱷᱟᱹᱛᱤ ᱩᱫᱩᱜ ᱛᱟᱢ ᱡᱮ ᱤᱧᱟᱹᱜ ᱫᱚ ᱠᱩᱲᱤ ᱜᱤᱫᱽᱨᱟᱹ ᱫᱚ ᱞᱮᱠᱟ ᱫᱚ ᱵᱟᱝ ᱞᱟᱹᱴᱩ ᱛᱤᱧᱟᱹ᱾ ᱡᱮ ᱟᱢ ᱫᱚ ᱟᱭᱳ ᱦᱚᱲ ᱞᱮᱠᱟ ᱚᱱᱠᱟᱢ ᱪᱩᱠᱩ ᱵᱟᱲᱟᱭᱮᱫᱟ᱾ ᱯᱮᱱ ᱦᱚᱸ ᱪᱮᱫ ᱛᱮᱢ ᱦᱚᱨᱚᱜ ᱠᱟᱫᱟ? ᱱᱟᱝᱴᱟ ᱠᱟᱛᱮ ᱤᱭᱟᱹ ᱠᱚᱢ, ᱯᱷᱳᱴᱳ ᱠᱚᱢ᱾ ᱴᱷᱤᱠ ᱵᱚᱞᱮᱪᱷᱤᱥ᱾ ᱰᱷᱮᱝᱱᱟ ᱢᱚ ᱨᱮᱭᱟᱜ ᱢᱤᱫᱴᱮᱡ ᱡᱟᱭᱜᱟ ᱵᱟᱢ ᱧᱟᱢ ᱠᱟᱫᱟ, ᱤᱱᱥᱴᱟᱜᱨᱟᱢ ᱨᱮ ᱦᱮᱡ ᱠᱟᱛᱮ ᱥᱩᱫᱷᱩᱢ ᱤᱡ ᱮᱫᱟ᱾ ᱴᱷᱤᱠ ᱜᱮ ᱢᱤᱫ ᱦᱚᱲ ᱫᱚᱭ ᱠᱚᱢᱮᱱᱴ ᱠᱟᱫᱟ, ᱥᱟᱱᱛᱟᱞᱤ, ᱱᱚᱣᱟ ᱫᱚ ᱦᱩᱭᱩᱜ ᱠᱟᱱᱟ ᱥᱟᱱᱛᱟᱞᱤ ᱰᱮᱵᱷᱞᱚᱯᱢᱮᱱᱴ, ᱟᱢᱟᱜ ᱚᱱᱟ ᱵᱷᱤᱰᱤᱭᱳ ᱞᱟᱛᱟᱨ ᱨᱮ᱾ ᱴᱷᱤᱠ ᱜᱮ ᱢᱮᱱ ᱠᱟᱫᱟ, ᱵᱟᱹᱲᱤᱡ ᱫᱚ ᱵᱟᱭ ᱢᱮᱱ ᱠᱟᱫᱟ᱾ ᱚᱱᱟ ᱞᱟᱹᱜᱤᱫ ᱛᱮ ᱛᱟᱭᱱᱚᱢ ᱠᱟᱱᱟ ᱥᱟᱶᱛᱟ ᱥᱚᱢᱟᱡᱽ ᱫᱚ᱾ ᱚᱱᱠᱟᱢ ᱯᱚᱴᱚᱢ ᱠᱟᱛᱮᱢ ᱯᱷᱳᱴᱳ ᱮᱲ ᱠᱟᱱᱟ᱾ ᱪᱤᱞᱤᱱᱟ, ᱞᱟᱡᱟ ᱥᱚᱨᱚᱢ ᱦᱚᱸ ᱵᱟᱹᱱᱩᱜ ᱛᱟᱢ᱾ ছি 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 ছি। লজ্জা লাগা দরকার। ᱟᱞᱮ ᱡᱟᱦᱟᱸ ᱛᱤᱱᱟᱹᱜ ᱞᱮ ᱨᱳᱥᱴ ᱠᱟᱜ ᱢᱮᱭᱟ ᱵᱟᱝ, ᱟᱞᱮᱭᱟᱜ ᱜᱮ ᱞᱟᱡᱟ ᱥᱚᱨᱚᱢ ᱵᱟᱹᱱᱩᱜᱼᱟ᱾ ᱱᱤᱨᱞᱚᱡᱽᱡᱚ ᱞᱮᱠᱟ ᱟᱢ ᱞᱮ ᱨᱳᱥᱴ ᱤᱫᱤᱭᱮᱫ ᱢᱮᱭᱟ, ᱟᱢ ᱦᱚᱸ ᱱᱤᱱ ᱠᱟᱹᱴᱤᱡ ᱤᱭᱟᱹ ᱥᱩᱡᱽ ᱵᱟᱹᱱᱩᱜ ᱛᱟᱢᱟ ᱡᱮ ᱱᱚᱝᱠᱟᱱᱟᱜ ᱵᱷᱤᱰᱤᱭᱳ ᱫᱚ ᱪᱟᱜ ᱤᱧ ᱠᱚᱨᱟᱣᱟ, ᱩᱱᱟᱹᱜ ᱠᱚ ᱨᱳᱥᱴᱤᱝ ᱠᱟᱱᱟ᱾ তোর সাহস দেখে মাঝে মাঝে আমি অবাক হয়ে যাই। ᱪᱷᱤ, ᱨᱚᱲ ᱨᱚᱲ ᱛᱮ ᱤᱧ ᱵᱷᱟᱜᱟᱣ ᱪᱟᱵᱟᱭᱮᱱᱟ᱾ ᱤᱧ ᱜᱮ ᱢᱚᱱᱮ ᱦᱩᱭᱩᱜ ᱠᱟᱱᱟ ᱢᱤᱫ ᱟᱸᱡᱽᱞᱤ ᱫᱟᱜ ᱨᱮ ᱰᱩᱵᱩᱡ ᱜᱚᱡ ᱦᱩᱭᱩᱜ ᱛᱤᱧᱟᱹ᱾ ᱛᱚ ᱡᱟᱭᱦᱳᱠ, ᱛᱤᱱᱟᱹᱜ ᱮᱢ ᱨᱚᱲᱮᱭᱟ ᱱᱩᱭ ᱫᱚ ᱵᱟᱭ ᱵᱩᱡᱷᱟᱹᱣᱟ᱾ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾